ᱡᱤᱥᱩ ᱡᱟᱦᱮᱨ ᱠᱚ ᱧᱩᱛᱩᱢ ᱟᱠᱟᱫ᱾ ᱠᱳᱢᱯᱟᱱᱤ ᱨᱮᱱᱟᱜ ᱧᱩᱛᱩᱢ ᱠᱟᱱᱟ᱾ ᱟᱫᱚ ᱚᱸᱰᱮ ᱠᱳᱢᱯᱟᱱᱤ ᱠᱚ ᱵᱮᱱᱟᱣ ᱠᱟᱫᱟ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱤᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱚ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱩᱱᱤ ᱥᱮᱸᱜᱮᱞ ᱡᱚᱦᱟᱨ ᱵᱚᱭᱦᱟ ᱜᱮ ᱟᱵᱚ ᱠᱚ ᱵᱟᱵᱚᱛ ᱨᱮ ᱥᱮ ᱡᱤᱥᱩ ᱢᱟᱹᱥᱤ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱫᱮᱞᱟ ᱟᱫᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱱᱚᱝᱠᱟ ᱜᱮ ᱱᱩᱭ ᱡᱤᱥᱩ ᱢᱟᱹᱥᱤ ᱦᱚᱸ ᱟᱠᱚ ᱡᱤᱦᱩᱫᱤ ᱠᱚ ᱟᱠᱚ ᱵᱟᱧᱪᱟᱣ ᱞᱟᱹᱜᱤᱫ ᱟᱠᱚ ᱟᱢ ᱫᱚ ᱯᱩᱨᱟᱹᱯᱩᱨᱤ ᱛᱮ ᱵᱟᱹᱲᱤᱡ ᱜᱮᱢ ᱢᱮᱱ ᱮᱫᱟ, ᱵᱷᱩᱞ ᱜᱮᱢ ᱢᱮᱱ ᱮᱫᱟ᱾ ᱪᱮᱫᱟᱜ ᱱᱚᱣᱟ ᱠᱟᱛᱷᱟ ᱫᱚᱧ ᱢᱮᱱ ᱮᱫᱟ? ᱚᱠᱚᱭᱴᱟᱜ ᱤᱥᱥᱚᱨ ᱱᱚᱣᱟ ᱫᱷᱟᱹᱨᱛᱤ ᱟᱨ ᱥᱮᱨᱢᱟ ᱟᱨ ᱱᱚᱣᱟ ᱨᱮ ᱢᱮᱱᱟᱜ ᱥᱟᱱᱟᱢᱟᱜ ᱩᱱᱤᱭ ᱥᱤᱨᱡᱟᱹᱣ ᱠᱟᱜ ᱟᱨ ᱡᱚᱛᱚ ᱢᱟᱱᱣᱟ ᱠᱚ ᱩᱱᱤᱭ ᱵᱮᱱᱟᱣ ᱠᱟᱜ ᱠᱚ ᱟᱫᱟᱢ ᱛᱟᱞᱟᱛᱮ, ᱛᱚ ᱩᱱᱤ ᱫᱚ ᱮᱠᱮᱱ ᱢᱤᱫᱴᱮᱡ ᱡᱟᱹᱛ ᱨᱮᱜᱮ ᱫᱩᱞᱟᱹᱲ ᱛᱟᱦᱮᱱ ᱛᱟᱭᱟ? ᱵᱟᱝᱟ, ᱩᱱᱤ ᱫᱚ ᱡᱚᱛᱚ ᱡᱟᱹᱛ ᱨᱮ, ᱪᱟᱦᱮ ᱡᱟᱦᱟᱸᱭ ᱡᱟᱹᱛ ᱠᱟᱱ ᱜᱮ, ᱡᱟᱦᱟᱱᱟᱜ ᱡᱟᱹᱛ ᱠᱟᱱ ᱜᱮ, ᱡᱟᱦᱟᱸᱴᱟᱜ ᱡᱟᱹᱛ ᱠᱟᱱ ᱜᱮ, ᱟᱨ ᱚᱱᱟ ᱡᱟᱹᱛ ᱨᱮᱱ ᱦᱚᱲ ᱚᱪᱚᱱᱟᱜ ᱜᱮ, ᱟᱨ ᱩᱱᱤ ᱪᱮᱛᱟᱱ ᱨᱮ ᱤᱥᱥᱚᱨᱟᱜ ᱫᱩᱞᱟᱹᱲ ᱫᱚ ᱢᱮᱱᱟᱜ ᱛᱟᱭᱟ ᱟᱨ ᱡᱟᱣᱜᱮ ᱛᱟᱦᱮᱱ ᱛᱟᱭᱟ᱾ ᱟᱫᱚ ᱫᱮᱞᱟ ᱵᱟᱭᱵᱮᱞ ᱠᱷᱚᱱᱤᱧ ᱩᱫᱩᱜ ᱟᱢ ᱞᱮᱜᱮ ᱡᱮ ᱩᱱᱤ ᱫᱚ ᱡᱟᱹᱛ ᱵᱟᱪᱷᱟᱣ ᱤᱥᱥᱚᱨ ᱠᱟᱱᱟᱭ ᱥᱮ ᱡᱚᱛᱚ ᱠᱚ ᱢᱤᱫ ᱱᱚᱡᱚᱨ ᱛᱮᱭ ᱧᱮᱞᱮᱫ ᱠᱚᱣᱟ ᱟᱨ ᱢᱤᱫ ᱫᱩᱞᱟᱹᱲ ᱛᱮᱭ ᱫᱩᱞᱟᱹᱲᱮᱫ ᱠᱚᱣᱟ᱾ ᱫᱮᱞᱟ ᱟᱫᱚᱧ ᱩᱫᱩᱜ ᱟᱢ ᱠᱟᱱᱟ, ᱧᱮᱞ ᱢᱮ᱾ ᱵᱷᱟᱜᱮ ᱥᱚᱢᱵᱟᱫ ᱡᱚᱦᱚᱱᱮ ᱚᱞ ᱟᱠᱟᱫ, ᱚᱱᱟ ᱨᱮᱭᱟᱜ 3 ᱦᱟᱹᱴᱤᱧ 16 ᱠᱟᱹᱞᱤ ᱨᱮ, ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱱᱩᱱᱟᱹᱜ ᱮ ᱫᱩᱞᱟᱹᱲ ᱠᱮᱫ ᱠᱚᱣᱟ ᱡᱮ ᱩᱱᱤ ᱫᱚ ᱟᱡ ᱨᱮᱱ ᱮᱠᱟᱯᱩᱛ ᱦᱚᱯᱚᱱᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱛᱚ ᱱᱚᱰᱮᱢ ᱧᱮᱞ ᱠᱮᱫᱟ ᱟᱨᱮᱢ ᱟᱸᱡᱚᱢ ᱠᱮᱫᱟ, ᱤᱥᱥᱚᱨ ᱫᱚ ᱡᱟᱹᱛ ᱵᱟᱪᱷᱟᱣ ᱥᱮ ᱦᱚᱲ ᱵᱟᱪᱷᱟᱣ ᱤᱥᱥᱚᱨ ᱫᱚᱭ ᱵᱟᱝ ᱠᱟᱱᱟ᱾ ᱩᱱᱤ ᱫᱚ ᱱᱚᱣᱟ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱡᱟᱹᱛ ᱢᱮᱱᱟᱜ ᱠᱚᱣᱟ, ᱟᱨ ᱡᱚᱛᱚ ᱜᱮ ᱢᱤᱫ ᱱᱚᱡᱚᱨ ᱛᱮᱭ ᱧᱮᱞᱮᱫ ᱠᱚᱣᱟ᱾ ᱟᱨ ᱚᱱᱠᱟ ᱞᱮᱠᱟᱛᱮ ᱱᱚᱰᱮ ᱵᱟᱭᱵᱮᱞ ᱨᱮᱭ ᱢᱮᱱ ᱮᱫᱟ ᱡᱮ ᱢᱤᱫ ᱠᱮ ᱢᱤᱫ ᱦᱚᱲ ᱩᱱᱤ ᱨᱮᱠᱚ ᱯᱟᱹᱛᱭᱟᱹᱣ, ᱩᱱᱠᱩ ᱫᱚ ᱡᱚᱛᱚ ᱡᱟᱭᱡᱩᱜᱽ ᱡᱤᱭᱚᱱ ᱠᱚ ᱧᱟᱢᱟ ᱟᱨ ᱩᱱᱠᱩ ᱫᱚ ᱵᱟᱠᱚ ᱱᱚᱥᱴᱚᱜᱼᱟ᱾ ᱛᱚᱵᱮ ᱱᱚᱰᱮ ᱡᱟᱹᱛ ᱵᱷᱤᱱᱟ ᱵᱷᱤᱱᱤ ᱥᱮ ᱡᱟᱹᱛ ᱵᱷᱮᱜᱟᱨ ᱫᱚ ᱵᱟᱹᱱᱩᱜᱼᱟ᱾ ᱩᱱᱤ ᱫᱚ ᱥᱟᱱᱟᱢ ᱠᱚᱭ ᱫᱩᱞᱟᱹᱲᱮᱫ ᱠᱚᱣᱟ ᱟᱨ ᱥᱟᱱᱟᱢ ᱠᱚ ᱞᱟᱹᱜᱤᱫ ᱜᱮ ᱩᱱᱤ ᱤᱥᱥᱚᱨ ᱠᱟᱱᱟᱭ᱾ ᱟᱢᱮᱢ ᱢᱮᱱ ᱦᱚᱪᱚᱭᱮᱫ ᱠᱟᱱᱟ ᱵᱟᱝᱢᱟ ᱜᱚᱡ ᱞᱮᱱᱟᱭ᱾ ᱩᱱᱤ ᱜᱚᱡ ᱞᱮᱱᱟᱭ ᱫᱚ ᱵᱟᱝ, ᱜᱚᱡ ᱠᱟᱫᱮᱭᱟᱠᱚ᱾ ᱦᱮᱸ, ᱤᱧ ᱢᱮᱱ ᱞᱮᱫᱟ ᱡᱮ ᱩᱱᱤ ᱫᱚᱭ ᱜᱚᱡ ᱦᱚᱪᱚ ᱞᱮᱱᱟᱭ᱾ ᱟᱨ ᱱᱚᱣᱟ ᱠᱟᱛᱷᱟ ᱵᱟᱰᱟᱭ ᱠᱟᱜ ᱢᱮ, ᱯᱨᱚᱵᱷᱩ ᱡᱤᱥᱩ ᱢᱟᱹᱥᱤ ᱫᱚᱭ ᱤᱥᱥᱚᱨ ᱠᱟᱱᱟ᱾ ᱟᱨ ᱩᱱᱤ ᱫᱚ ᱥᱟᱱᱟᱢ ᱫᱟᱲᱮᱭᱤᱡ ᱠᱟᱱᱟᱭ᱾ ᱩᱱᱤ ᱪᱮᱫ ᱮ ᱢᱮᱱᱟ, ᱚᱱᱟ ᱜᱮᱭ ᱫᱟᱲᱮᱭᱟᱜᱼᱟ ᱩᱱᱤ ᱫᱚ᱾ ᱢᱮᱱᱠᱷᱟᱱ ᱟᱢ ᱫᱚ ᱵᱟᱭᱵᱮᱞ ᱵᱟᱢ ᱯᱟᱲᱦᱟᱣ ᱠᱟᱫᱟ ᱟᱨ ᱚᱱᱟᱛᱮ ᱥᱟᱹᱨᱤᱭᱟᱜ ᱫᱚ ᱵᱟᱢ ᱵᱟᱰᱟᱭᱟ᱾ ᱟᱫᱚ ᱫᱮᱞᱟ, ᱟᱫᱚ ᱵᱟᱭᱵᱮᱞ ᱤᱧ ᱯᱟᱲᱦᱟᱣ ᱟᱢ ᱠᱟᱱᱟ, ᱧᱮᱞ ᱢᱮ ᱟᱨ ᱟᱸᱡᱚᱢ ᱢᱮ ᱡᱮ ᱡᱤᱥᱩ ᱢᱟᱹᱥᱤ ᱫᱚ ᱟᱭᱟᱜ ᱢᱮᱱ ᱡᱚᱝ ᱞᱮᱠᱟᱛᱮ, ᱟᱭᱟᱜ ᱠᱩᱥᱤ ᱞᱮᱠᱟ ᱛᱮᱜᱮ ᱩᱱᱠᱩ ᱦᱚᱲ ᱴᱷᱮᱱᱮ ᱥᱚᱯᱨᱚᱫ ᱦᱚᱪᱚ ᱞᱮᱱᱟ, ᱡᱮᱢᱚᱱ ᱱᱚᱣᱟ ᱫᱷᱟᱹᱨᱛᱤ ᱨᱮ ᱛᱤᱱᱟᱹᱜ ᱢᱟᱱᱣᱟ ᱠᱚ ᱠᱟᱹᱭ ᱟᱠᱟᱫ, ᱩᱱᱠᱩ ᱡᱮᱢᱚᱱ ᱩᱱᱤ ᱨᱮ ᱯᱟᱹᱛᱭᱟᱹᱣ ᱛᱮ ᱡᱚᱛᱚ ᱠᱟᱹᱭ ᱤᱠᱟᱹ ᱠᱚ ᱧᱟᱢ ᱟᱨ ᱡᱟᱭᱡᱩᱜᱽ ᱡᱤᱭᱚᱱ ᱠᱚ ᱧᱟᱢ᱾ ᱟᱨ ᱱᱚᱣᱟ ᱠᱟᱱ ᱛᱟᱭ ᱜᱮᱭᱟ ᱩᱱᱤᱭᱟᱜ ᱢᱚᱱᱮ ᱫᱚ᱾ ᱡᱮᱥᱟᱭ ᱱᱟᱵᱤ ᱯᱩᱛᱷᱤ, ᱚᱱᱟ ᱨᱮᱭᱟᱜ 53 ᱦᱟᱹᱴᱤᱧ 10 ᱠᱟᱹᱞᱤ ᱨᱮ, ᱢᱮᱱᱠᱷᱟᱱ ᱯᱨᱚᱵᱷᱩᱣᱟᱜ ᱢᱮᱱ ᱡᱚᱝ ᱛᱟᱦᱮᱸ ᱠᱟᱱᱟ ᱡᱮ ᱩᱱᱤ ᱫᱚᱭ ᱛᱟᱞᱜᱟ ᱛᱟᱹᱣᱩᱫ ᱚᱪᱚᱜ, ᱡᱩᱫᱤ ᱩᱱᱤ ᱫᱚ ᱠᱟᱹᱭ ᱠᱚ ᱞᱟᱹᱜᱤᱫ ᱟᱡ ᱛᱮᱫ ᱜᱮ ᱫᱟᱲᱮᱭᱮ ᱥᱟᱢᱟᱝᱚᱜ ᱠᱟᱱ ᱠᱷᱟᱱ, ᱩᱱᱤ ᱫᱚ ᱟᱭᱢᱟ ᱫᱤᱱᱮ ᱵᱟᱦᱟᱜᱼᱟ ᱟᱨ ᱟᱡ ᱨᱮᱱ ᱵᱚᱸᱥ ᱠᱚᱭ ᱧᱮᱞ ᱛᱤᱭᱳᱜ ᱠᱚᱣᱟ᱾ ᱩᱱᱤ ᱦᱚᱛᱮᱛᱮ ᱯᱨᱚᱵᱷᱩᱣᱟᱜ ᱢᱮᱱ ᱡᱚᱝ ᱫᱚ ᱡᱚ ᱵᱟᱦᱟᱜᱼᱟ᱾ ᱛᱚ ᱱᱚᱰᱮᱢ ᱟᱸᱡᱚᱢ ᱠᱮᱫᱟ ᱟᱨᱮᱢ ᱧᱮᱞ ᱠᱮᱫᱟ ᱡᱮ ᱱᱚᱰᱮ ᱡᱮᱥᱟᱭ ᱱᱟᱵᱤ ᱯᱩᱛᱷᱤ ᱨᱮᱭ ᱢᱮᱱ ᱮᱫᱟ ᱡᱮ ᱯᱨᱚᱵᱷᱩᱣᱟᱜ ᱢᱮᱱ ᱡᱚᱝ ᱛᱟᱦᱮᱸ ᱠᱟᱱᱟ ᱱᱚᱣᱟ ᱫᱚ᱾ ᱟᱨ ᱱᱚᱣᱟ ᱠᱟᱛᱷᱟ ᱵᱟᱰᱟᱭ ᱠᱟᱜ ᱢᱮ ᱡᱮ ᱯᱨᱚᱵᱷᱩ ᱡᱤᱥᱩᱣᱟᱜ ᱢᱚᱱᱮ ᱫᱚ ᱱᱚᱣᱟ ᱜᱮ ᱛᱟᱦᱮᱸ ᱠᱟᱱᱟ ᱡᱮ ᱩᱱᱤ ᱫᱚ ᱟᱡ ᱛᱮᱫ ᱜᱮ ᱦᱚᱲ ᱠᱚ ᱴᱷᱮᱱᱮ ᱥᱚᱯᱨᱚᱫᱚᱜᱼᱟ ᱟᱨ ᱚᱱᱠᱟ ᱞᱮᱠᱟᱛᱮ ᱩᱱᱤ ᱫᱤᱥᱚᱢ ᱦᱚᱲ ᱠᱚ ᱞᱟᱹᱜᱤᱫ, ᱱᱚᱣᱟ ᱫᱷᱟᱹᱨᱛᱤ ᱨᱮᱱ ᱦᱚᱲ ᱠᱚ ᱞᱟᱹᱜᱤᱫ ᱡᱤᱣᱤ ᱟᱞᱟᱭᱟ, ᱜᱩᱡᱩᱜ ᱟᱭ ᱟᱨ ᱛᱮᱥᱟᱨ ᱫᱤᱱ ᱨᱮᱭ ᱡᱤᱣᱮᱫ ᱵᱮᱨᱮᱫᱚᱜᱼᱟ᱾ ᱟᱨ ᱱᱚᱣᱟ ᱜᱮ ᱩᱱᱤᱭᱟᱜ ᱢᱚᱱᱮ ᱫᱚ ᱛᱟᱦᱮᱸ ᱠᱟᱱᱟ ᱟᱨ ᱚᱱᱟ ᱠᱚ ᱡᱚᱛᱚ ᱯᱩᱨᱟᱹᱣ ᱟᱠᱟᱱᱟ᱾ ᱱᱩᱠᱩ ᱩᱱᱤᱭᱟᱜ ᱰᱮᱰ ᱵᱚᱰᱤ ᱪᱩᱠᱩ ᱠᱟᱛᱮ ᱦᱚᱲ ᱴᱷᱮᱱ ᱟᱹᱛᱩ ᱟᱹᱛᱩ ᱥᱮᱱ ᱠᱟᱛᱮ ᱪᱮᱫ ᱠᱚ ᱯᱟᱥᱱᱟᱣ ᱠᱮᱫᱟ? ᱡᱤᱥᱩ ᱢᱟᱹᱥᱤ᱾ ᱟᱢ ᱫᱚ ᱱᱤᱛ ᱦᱟᱹᱵᱤᱡ ᱵᱟᱭᱵᱮᱞ ᱜᱮ ᱵᱟᱢ ᱯᱟᱲᱦᱟᱣ ᱠᱟᱱᱟ ᱟᱨ ᱚᱱᱟᱛᱮ ᱱᱚᱝᱠᱟᱱ ᱠᱟᱛᱷᱟᱢ ᱢᱮᱱ ᱮᱫᱟ᱾ ᱟᱫᱚᱧ ᱢᱮᱛᱟᱢ ᱠᱟᱱᱟ, ᱟᱢ ᱢᱤᱫ ᱫᱷᱟᱣ ᱵᱟᱭᱵᱮᱞ ᱯᱩᱨᱟᱹ ᱯᱟᱲᱦᱟᱜ ᱢᱮ, ᱜᱚᱴᱟ ᱵᱟᱭᱵᱮᱞ ᱯᱟᱲᱦᱟᱜ ᱢᱮ, ᱛᱚᱵᱮ ᱟᱱᱮ ᱟᱢᱮᱢ ᱵᱩᱡᱷᱟᱹᱣ ᱫᱟᱲᱮᱭᱟᱜᱼᱟ᱾ ᱟᱢᱟᱜ ᱢᱮᱱ ᱨᱮ ᱵᱟᱝᱢᱟ ᱡᱤᱥᱩ ᱢᱟᱹᱥᱤ ᱫᱚ ᱮᱱᱛᱮᱫ ᱚᱠᱚᱭ ᱠᱚ ᱤᱥᱟᱹᱭ ᱦᱚᱲ ᱠᱟᱱ ᱠᱚ, ᱪᱟᱞᱟᱠ ᱪᱟᱛᱩᱨ ᱠᱚ, ᱩᱱᱠᱩ ᱫᱚᱠᱚ ᱩᱠᱩ ᱞᱮᱫᱮᱭᱟ ᱟᱢᱟᱜ ᱢᱮᱱ ᱨᱮ᱾ ᱟᱫᱚ ᱵᱟᱭᱵᱮᱞ ᱠᱷᱚᱱ ᱫᱮᱞᱟᱧ ᱩᱫᱩᱜ ᱟᱢ ᱠᱟᱱᱟ ᱡᱮ ᱩᱱᱤ ᱫᱚᱠᱚ ᱩᱠᱩ ᱞᱮᱫᱮᱭᱟ ᱥᱮ ᱜᱚᱡ ᱠᱚ ᱛᱟᱞᱟ ᱠᱷᱚᱱ ᱩᱱᱤ ᱫᱚᱭ ᱡᱤᱣᱮᱫ ᱵᱮᱨᱮᱫ ᱞᱮᱱᱟ᱾ ᱵᱷᱟᱹᱜᱤ ᱥᱚᱢᱵᱟᱫ ᱢᱟᱛᱷᱟᱭᱮ ᱚᱞ ᱟᱠᱟᱫ, ᱚᱱᱟ ᱨᱮᱭᱟᱜ 28 ᱦᱟᱹᱴᱤᱧ 6 ᱠᱟᱹᱞᱤ ᱟᱨ 9 ᱠᱟᱹᱞᱤ ᱨᱮ, ᱩᱱᱤ ᱫᱚ ᱱᱚᱰᱮ ᱫᱚ ᱵᱟᱹᱱᱩᱜ ᱜᱮ ᱪᱚᱝ, ᱮᱱᱛᱮ ᱟᱡ ᱮ ᱢᱮᱱ ᱞᱮᱫ ᱞᱮᱠᱟ ᱜᱮᱭᱮ ᱡᱤᱣᱮᱫ ᱵᱮᱨᱮᱫ ᱟᱠᱟᱱᱟ᱾ ᱫᱮᱞᱟ ᱦᱤᱡᱩᱜ ᱵᱮᱱ ᱟᱨ ᱩᱱᱤᱭᱮ ᱜᱤᱛᱤᱡ ᱞᱮᱱ ᱴᱷᱟᱹᱭ ᱧᱮᱞ ᱵᱮᱱ᱾ 9 ᱠᱟᱹᱞᱤ, ᱟᱨ ᱟᱪᱠᱟ ᱜᱮ ᱡᱤᱥᱩ ᱫᱚ ᱩᱱᱠᱤᱱᱮ ᱧᱟᱢ ᱠᱮᱫ ᱠᱤᱱᱟ ᱟᱨᱮ ᱢᱮᱛᱟᱜ ᱠᱤᱱᱟ, "ᱡᱚᱦᱟᱨ᱾" ᱠᱷᱟᱱ ᱩᱱᱠᱤᱱ ᱫᱚ ᱦᱮᱡ ᱥᱩᱨ ᱠᱟᱛᱮ ᱡᱟᱸᱜᱟ ᱠᱤᱱ ᱦᱟᱹᱲᱩᱵ ᱠᱮᱫᱮᱭᱟ ᱟᱨ ᱠᱤᱱ ᱥᱮᱣᱟᱣᱟᱫᱮᱭᱟ᱾ ᱡᱤᱥᱩ ᱢᱟᱹᱥᱤ ᱫᱚ ᱛᱚᱯᱟ ᱠᱷᱚᱱᱮ ᱡᱤᱣᱮᱫ ᱵᱮᱨᱮᱫ ᱟᱠᱟᱱᱟ ᱟᱨ ᱱᱚᱣᱟ ᱫᱚ ᱟᱡ ᱜᱮᱭ ᱥᱚᱫᱚᱨ ᱠᱮᱫᱟ ᱟᱨ ᱫᱤᱥᱚᱢ ᱦᱚᱲ ᱠᱚ ᱴᱷᱮᱱᱮ ᱥᱚᱫᱚᱨ ᱮᱱᱟ᱾ ᱛᱚ ᱟᱢ ᱫᱚ ᱪᱤᱠᱟᱹᱛᱮ ᱵᱟᱢ ᱵᱩᱡᱷᱟᱹᱣ ᱫᱟᱲᱮᱜ ᱠᱟᱱᱟ ᱡᱮ ᱡᱤᱥᱩ ᱢᱟᱹᱥᱤ ᱫᱚ ᱦᱚᱲ ᱠᱚ ᱩᱠᱩ ᱟᱠᱟᱫᱮᱭᱟ, ᱦᱚᱲ ᱠᱩᱢᱵᱽᱲᱩ ᱠᱟᱛᱮ ᱠᱚ ᱮᱴᱟᱜ ᱨᱮᱠᱚ ᱫᱚᱦᱚ ᱟᱠᱟᱫᱮᱭᱟ? ᱟᱫᱚᱧ ᱢᱮᱛᱟᱢ ᱠᱟᱱᱟ, ᱵᱟᱭᱵᱮᱞ ᱢᱚᱡᱽ ᱛᱮ ᱯᱟᱲᱦᱟᱜ ᱢᱮ᱾ ᱟᱨ ᱚᱱᱠᱟ ᱞᱮᱠᱟᱛᱮ ᱵᱟᱭᱵᱮᱞ ᱨᱮᱠᱚ ᱱᱳᱴ ᱩᱛᱟᱹᱨ ᱠᱟᱫᱟ, ᱟᱨ ᱚᱱᱟ ᱵᱟᱭᱵᱮᱞ ᱨᱮᱠᱚ ᱱᱳᱴ ᱩᱛᱟᱹᱨ ᱠᱟᱜᱼᱟ, ᱢᱟᱱᱮ ᱚᱱᱟ ᱜᱮ ᱛᱟᱦᱮᱸᱭᱮᱱᱟ᱾ ᱟᱢᱟᱜ ᱢᱮᱱ ᱨᱮᱭᱟᱜ ᱢᱟᱱᱮ ᱫᱚ ᱠᱟᱱᱟ ᱡᱮ ᱚᱠᱚᱭ ᱠᱚ ᱵᱟᱭᱵᱮᱞ ᱠᱚ ᱚᱞ ᱠᱟᱜᱼᱟ ᱥᱮ ᱠᱚ ᱱᱳᱴ ᱫᱚᱦᱚ ᱠᱟᱜᱼᱟ ᱥᱮ ᱠᱚ ᱚᱞ ᱪᱟᱲᱦᱟᱣ ᱠᱟᱫᱟ, ᱩᱱᱠᱩ ᱫᱚ ᱟᱠᱚᱣᱟᱜ ᱢᱚᱱᱮ ᱞᱮᱠᱟ ᱠᱚ ᱚᱞ ᱠᱟᱫᱟ᱾ ᱱᱚᱣᱟ ᱜᱮ ᱟᱢᱟᱜ ᱢᱮᱱ ᱨᱮᱭᱟᱜ ᱢᱟᱱᱮ ᱫᱚ ᱠᱟᱱᱟ᱾ ᱚᱠᱚᱭ ᱠᱚᱠᱚ ᱚᱞ ᱟᱠᱟᱫ 40 ᱠᱷᱚᱱ ᱦᱚᱸ ᱰᱷᱮᱨ ᱦᱚᱲ ᱤᱥᱥᱚᱨᱟᱜ ᱢᱚᱱᱮ ᱞᱮᱠᱟ ᱩᱱᱠᱩ ᱫᱚᱠᱚ ᱚᱞ ᱟᱠᱟᱫᱟ ᱠᱚ, ᱟᱨ ᱱᱚᱣᱟ ᱫᱚ ᱡᱚᱛᱚ ᱤᱥᱥᱚᱨᱟᱜ ᱢᱚᱱᱮ ᱞᱮᱠᱟ ᱛᱮᱜᱮ ᱠᱚ ᱚᱞ ᱟᱠᱟᱫᱟ ᱥᱮ ᱠᱚ ᱱᱟᱹᱵᱤ ᱟᱠᱟᱫᱟ᱾ ᱟᱫᱚ ᱵᱟᱢ ᱯᱟᱹᱛᱭᱟᱹᱜ ᱠᱟᱱ ᱠᱷᱟᱱ ᱫᱮᱞᱟ ᱵᱟᱭᱵᱮᱞ ᱠᱷᱚᱱᱤᱧ ᱩᱫᱩᱜ ᱟᱢ ᱠᱟᱱᱟ ᱡᱮ ᱩᱱᱠᱩ ᱫᱚ ᱟᱠᱚᱣᱟᱜ ᱢᱮᱱ ᱡᱚᱝ ᱞᱮᱠᱟ ᱠᱚ ᱚᱞ ᱟᱠᱟᱫᱟ ᱥᱮ ᱤᱥᱥᱚᱨ ᱨᱮᱱ ᱡᱤᱣ ᱛᱮ ᱩᱥᱠᱩᱨ ᱠᱟᱛᱮ ᱩᱱᱠᱩ ᱫᱚ ᱤᱥᱥᱚᱨᱟᱜ ᱢᱚᱱᱮ ᱞᱮᱠᱟ ᱠᱚ ᱚᱞ ᱟᱠᱟᱫᱟ᱾ ᱟᱫᱚ ᱧᱮᱞ ᱢᱮ ᱱᱚᱜᱼᱚᱭ ᱯᱟᱛᱨᱟᱥᱟᱜ ᱫᱚᱥᱟᱨ ᱪᱤᱴᱷᱤ 1 ᱦᱟᱹᱴᱤᱧ 20 ᱠᱟᱹᱞᱤ ᱟᱨ 21 ᱠᱟᱹᱞᱤ ᱨᱮ, ᱢᱟᱲᱟᱝ ᱨᱮ ᱱᱚᱣᱟ ᱵᱟᱰᱟᱭ ᱡᱟᱹᱨᱩᱲᱟ, ᱵᱟᱝᱢᱟ ᱥᱟᱥᱛᱚᱨ ᱨᱮᱭᱟᱜ ᱱᱟᱹᱵᱤ ᱠᱟᱛᱷᱟ ᱫᱚ ᱟᱯᱱᱟᱨ ᱱᱤᱡ ᱛᱮ ᱵᱷᱚᱝ ᱨᱮᱭᱟᱜ ᱠᱟᱛᱷᱟ ᱫᱚ ᱵᱟᱝ ᱠᱟᱱᱟ᱾ 21, ᱮᱱᱛᱮ ᱚᱠᱟᱴᱟᱜ ᱱᱟᱹᱵᱤ ᱠᱟᱛᱷᱟ ᱦᱚᱸ ᱢᱟᱱᱣᱟ ᱠᱚᱣᱟᱜ ᱢᱮᱱᱡᱚᱝ ᱛᱮ ᱵᱟᱝ ᱦᱮᱡ ᱞᱮᱱᱟ᱾ ᱛᱤᱱᱨᱮ ᱢᱟᱱᱣᱟ ᱠᱚᱫᱚ ᱤᱥᱥᱚᱨ ᱧᱩᱛᱩᱢ ᱛᱮᱠᱚ ᱨᱚᱲ ᱠᱮᱫᱟ, ᱩᱱᱨᱮ ᱩᱱᱠᱩ ᱫᱚ ᱥᱚᱱᱚᱛ ᱟᱛᱢᱟᱭ ᱥᱟᱨᱵᱷᱟᱨᱟᱣ ᱠᱮᱫ ᱠᱚᱣᱟ᱾ ᱚᱠᱚᱭ ᱠᱚᱠᱚ ᱱᱟᱹᱵᱤᱭᱮᱫ ᱠᱟᱱ, ᱩᱱᱠᱩ ᱫᱚ ᱟᱠᱚᱣᱟᱜ ᱢᱮᱱ ᱡᱚᱝ ᱞᱮᱠᱟ ᱥᱮ ᱢᱟᱱᱣᱟᱣᱟᱜ ᱢᱮᱱ ᱡᱚᱝ ᱞᱮᱠᱟ ᱫᱚ ᱵᱟᱠᱚ ᱱᱟᱹᱵᱤᱭᱮᱫᱟ᱾ ᱥᱮ ᱚᱠᱚᱭ ᱠᱚ ᱱᱚᱣᱟ ᱯᱩᱛᱷᱤ ᱵᱟᱭᱵᱮᱞ ᱠᱚ ᱚᱞ ᱟᱠᱟᱫ, ᱵᱤᱪ ᱠᱚᱢ ᱩᱱᱠᱩ ᱨᱮ ᱥᱚᱱᱚᱛ ᱡᱤᱣ ᱛᱟᱦᱮᱸ ᱠᱟᱛᱮ ᱩᱱᱠᱩ ᱫᱚᱭ ᱩᱥᱠᱩᱨ ᱞᱮᱫ ᱠᱚᱣᱟ ᱟᱨ ᱩᱱᱠᱩ ᱫᱚ ᱤᱥᱥᱚᱨᱟᱜ ᱢᱚᱱᱮ ᱞᱮᱠᱟᱛᱮ ᱵᱟᱭᱵᱮᱞ ᱠᱚ ᱚᱞ ᱟᱠᱟᱫᱟ᱾ ᱮᱱᱦᱚᱸ ᱢᱤᱫ ᱦᱚᱲ ᱨᱮᱱ ᱵᱚᱸᱜᱟ ᱵᱩᱨᱩ ᱟᱢ ᱪᱮᱫᱟᱜ ᱮᱢ ᱚᱯᱚᱢᱟᱱᱮᱭᱟ? ᱢᱤᱫ ᱦᱚᱲ ᱨᱮᱱ ᱵᱚᱸᱜᱟ ᱵᱩᱨᱩ ᱪᱮᱫᱟᱜ ᱮᱢ ᱱᱤᱪᱲᱟᱹᱣᱮᱭᱟ? ᱢᱚᱡᱽ ᱛᱮ ᱟᱨ ᱵᱮᱥ ᱛᱮ ᱟᱸᱡᱚᱢ ᱢᱮ, ᱟᱞᱮ ᱫᱚ ᱚᱠᱚᱭ ᱨᱮᱱ ᱵᱚᱸᱜᱟ ᱵᱩᱨᱩ ᱦᱚᱸ ᱪᱤᱞᱤ ᱦᱚᱸ ᱵᱟᱞᱮ ᱚᱯᱚᱢᱟᱱᱮᱫ ᱠᱚᱣᱟ᱾ ᱟᱞᱮ ᱫᱚ ᱵᱟᱭᱵᱮᱞ ᱨᱮ ᱚᱠᱟ ᱞᱮᱠᱟ ᱚᱞ ᱠᱟᱱᱟ, ᱤᱥᱥᱚᱨᱟᱜ ᱠᱟᱛᱷᱟ ᱚᱠᱟ ᱞᱮᱠᱟᱭ ᱢᱮᱱ ᱮᱫᱟ, ᱟᱞᱮ ᱫᱚ ᱚᱱᱠᱟ ᱞᱮ ᱯᱟᱲᱦᱟᱜ ᱠᱟᱱᱟ ᱟᱨ ᱚᱱᱠᱟ ᱞᱮ ᱯᱨᱚᱪᱟᱨ ᱮᱫᱟ᱾ ᱱᱤᱛᱚᱜ ᱵᱟᱭᱵᱮᱞ ᱦᱤᱥᱟᱹᱵ ᱛᱮ ᱡᱩᱫᱤ ᱟᱯᱮ ᱨᱮᱱ ᱵᱚᱸᱜᱟᱭ ᱦᱩᱭᱩᱜ ᱠᱷᱟᱡ ᱥᱮ ᱡᱟᱦᱟᱱᱟᱜ ᱮ ᱦᱩᱭᱩᱜ ᱠᱷᱟᱡ, ᱡᱟᱦᱟᱱᱤᱡ ᱜᱮ ᱦᱩᱭᱩᱜ ᱛᱟᱯᱮ, ᱟᱨ ᱚᱱᱟ ᱡᱩᱫᱤ ᱤᱥᱥᱚᱨᱮ ᱢᱮᱱᱟ ᱡᱮ ᱱᱩᱭ ᱫᱚᱭ ᱱᱩᱭ ᱠᱟᱱᱟ, ᱦᱟᱹᱱᱤ ᱫᱚᱭ ᱦᱟᱹᱱᱤ ᱠᱟᱱᱟ, ᱛᱚ ᱴᱷᱤᱠ ᱟᱞᱮ ᱫᱚ ᱚᱱᱠᱟ ᱞᱮᱠᱟ ᱜᱮ ᱟᱞᱮ ᱢᱟᱱᱟᱣ ᱵᱟᱛᱟᱣ ᱦᱩᱭᱩᱜ ᱛᱟᱞᱮᱭᱟ᱾ ᱟᱨ ᱱᱤᱛᱚᱜ ᱵᱟᱭᱵᱮᱞ ᱨᱮ ᱚᱠᱚᱭ ᱫᱚ ᱥᱚᱭᱛᱟᱱ ᱥᱮ ᱞᱩᱥᱤᱯᱷᱚᱨ ᱥᱮ ᱫᱤᱭᱟᱵᱚᱞ ᱠᱚ ᱢᱮᱛᱟᱭ ᱠᱟᱱ, ᱟᱨ ᱩᱱᱤ ᱜᱮ ᱡᱩᱫᱤ ᱟᱯᱮ ᱨᱮᱱ ᱵᱚᱸᱜᱟᱭ ᱦᱩᱭᱩᱜ ᱠᱷᱟᱡ, ᱛᱚ ᱟᱞᱮᱭᱟᱜ ᱚᱱᱟ ᱫᱚ ᱪᱮᱫ ᱵᱟᱹᱲᱤᱡ ᱦᱚᱸ ᱵᱟᱝ ᱠᱟᱱᱟ᱾ ᱟᱞᱮ ᱫᱚ ᱥᱚᱭᱛᱟᱱ ᱫᱚ ᱥᱚᱭᱛᱟᱱ ᱜᱮᱞᱮ ᱢᱮᱛᱟᱭᱟ᱾ ᱟᱫᱚ ᱫᱮᱞᱟ ᱵᱟᱭᱵᱮᱞ ᱨᱮ ᱧᱮᱞ ᱢᱮ ᱡᱮ ᱵᱟᱭᱵᱮᱞ ᱪᱮᱫ ᱮ ᱢᱮᱱ ᱮᱫᱟ᱾ ᱡᱚᱦᱚᱱ ᱥᱚᱫᱚᱨ ᱯᱩᱛᱷᱤ, ᱚᱱᱟ ᱨᱮᱭᱟᱜ 12 ᱦᱟᱹᱴᱤᱧ 9 ᱠᱟᱹᱞᱤ ᱨᱮ, ᱟᱫᱚ ᱥᱤᱞᱚᱫᱟ ᱵᱤᱧ ᱫᱚᱭ ᱧᱩᱨᱦᱟᱹ ᱚᱪᱚᱭᱮᱱᱟ, ᱩᱱᱤ ᱢᱟᱨᱮ ᱵᱤᱧ, ᱚᱠᱚᱭ ᱫᱚ ᱟᱺᱰᱤᱡᱤᱡ ᱥᱮ ᱥᱟᱭᱛᱟᱱᱮ ᱧᱩᱢᱩᱜᱚᱜ ᱠᱟᱱ ᱟᱨ ᱫᱷᱟᱹᱨᱛᱤ ᱨᱮᱱ ᱠᱚᱭ ᱵᱩᱞᱟᱹᱣ ᱟᱠᱟᱫ ᱠᱚ ᱛᱟᱦᱮᱸ ᱠᱟᱱ, ᱩᱱᱤ ᱫᱚ ᱫᱷᱟᱹᱨᱛᱤ ᱛᱮᱭᱮ ᱧᱩᱨᱦᱟᱹ ᱚᱪᱚᱭᱮᱱᱟ ᱟᱨ ᱩᱱᱤ ᱨᱮᱱ ᱫᱩᱛ ᱠᱚ ᱦᱚᱸ ᱩᱱᱤ ᱥᱟᱶ ᱛᱮᱠᱚ ᱧᱩᱨᱦᱟᱹ ᱚᱪᱚᱭᱮᱱᱟ᱾ ᱛᱚ ᱱᱚᱰᱮ ᱧᱮᱞ ᱠᱮᱫᱟᱢ ᱟᱨᱮᱢ ᱟᱸᱡᱚᱢ ᱠᱮᱫᱟ ᱡᱮ ᱵᱟᱭᱵᱮᱞ ᱪᱮᱫ ᱮ ᱢᱮᱱ ᱮᱫᱟ᱾ ᱱᱚᱰᱮ ᱫᱚ ᱥᱟᱭᱛᱟᱱ ᱫᱚ ᱚᱠᱚᱭᱴᱟᱜ ᱤᱥᱥᱚᱨ ᱵᱤᱨᱩᱫᱷᱤᱡ ᱠᱟᱱᱟᱭ, ᱩᱱᱤ ᱜᱮ ᱥᱟᱭᱛᱟᱱ ᱫᱚ᱾ ᱟᱨ ᱱᱩᱭ ᱫᱚ ᱢᱤᱫᱴᱮᱱ ᱵᱷᱟᱹᱜᱤ ᱫᱩᱛ ᱮ ᱛᱟᱦᱮᱸ ᱠᱟᱱᱟ, ᱢᱮᱱᱠᱷᱟᱱ ᱩᱱᱤ ᱫᱚ ᱟᱭᱟᱜ ᱢᱚᱱ ᱨᱮ ᱢᱮᱱ ᱞᱮᱫᱟ ᱡᱮ ᱤᱧ ᱫᱚ ᱤᱥᱥᱚᱨᱤᱧ ᱦᱩᱭᱩᱜᱼᱟ, ᱢᱮᱱᱠᱷᱟᱱ ᱩᱱᱤ ᱫᱚ ᱵᱟᱭ ᱦᱩᱭ ᱫᱟᱲᱮᱭᱟᱫᱟ᱾ ᱟᱨ ᱚᱱᱠᱟ ᱞᱮᱠᱟᱛᱮ ᱟᱫᱟᱢ ᱟᱨ ᱦᱟᱣᱟᱭ ᱵᱩᱞᱟᱹᱣ ᱠᱮᱫ ᱠᱤᱱᱟᱹ ᱟᱨ ᱩᱱᱤ ᱫᱚ ᱥᱮᱨᱢᱟ ᱠᱷᱚᱱᱮ ᱧᱩᱨᱦᱟᱹ ᱚᱪᱚᱭᱮᱱᱟ᱾ ᱟᱨ ᱩᱱᱤ ᱜᱮ ᱱᱤᱛᱚᱜ ᱫᱚ ᱥᱟᱭᱛᱟᱱ ᱠᱟᱱᱟ᱾ ᱟᱨ ᱱᱤᱛᱚᱜ ᱱᱩᱭ ᱜᱮ ᱡᱩᱫᱤ ᱟᱯᱮ ᱨᱮᱱ ᱵᱚᱸᱜᱟ ᱢᱮᱱᱛᱮ ᱯᱮ ᱢᱟᱱᱟᱣᱮ ᱠᱷᱟᱱ, ᱛᱚ ᱚᱱᱟ ᱫᱚ ᱪᱮᱫ ᱟᱞᱮᱭᱟᱜ ᱵᱟᱹᱲᱤᱡ ᱠᱟᱱᱟ ᱥᱮ ᱚᱠᱚᱭᱟᱜ ᱵᱟᱹᱲᱤᱡ ᱠᱟᱱᱟ? ᱚᱱᱟ ᱫᱚ ᱟᱯᱮ ᱢᱚᱡᱽ ᱛᱮ ᱜᱩᱱᱟᱹᱱᱚᱜ ᱯᱮ, ᱥᱮ ᱟᱢ ᱫᱚ ᱢᱚᱡᱽ ᱛᱮ ᱜᱩᱱᱟᱹᱱᱚᱜ ᱢᱮ᱾ ᱟᱨ ᱱᱚᱣᱟ ᱢᱤᱫ ᱠᱟᱛᱷᱟ ᱵᱟᱰᱟᱭ ᱫᱚᱦᱚ ᱠᱟᱜ ᱢᱮ ᱡᱮ ᱟᱞᱮ ᱫᱚ ᱥᱟᱭᱛᱟᱱ ᱫᱚ ᱥᱟᱭᱛᱟᱱ ᱜᱮᱞᱮ ᱢᱮᱛᱟᱭᱟ᱾ ᱮᱱᱛᱮᱫ ᱩᱱᱤ ᱫᱚᱭ ᱤᱥᱥᱚᱨ ᱨᱮᱱ ᱵᱤᱨᱳᱫᱷᱤ ᱠᱟᱱᱟ ᱟᱨ ᱚᱱᱟᱛᱮ ᱩᱱᱤ ᱫᱚ ᱥᱟᱭᱛᱟᱱᱮ ᱧᱩᱢ ᱟᱠᱟᱱᱟ᱾